ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱟᱨ ᱟᱹᱫᱤᱵᱟᱹᱥᱤ ᱵᱤᱨᱳᱫᱷᱤ ᱢᱟᱱᱥᱤᱠᱛᱟ ᱨᱮᱜᱮ ᱢᱮᱱᱟᱜ ᱠᱚᱣᱟ᱾ ᱦᱟᱺᱰᱤ ᱯᱟᱹᱣᱨᱟᱹ ᱪᱚᱰᱚᱨ ᱨᱮᱜᱮ ᱢᱮᱱᱟᱜ ᱠᱚᱣᱟ᱾ ᱥᱟᱱᱛᱟᱲ ᱟᱹᱫᱤᱵᱟᱹᱥᱤ ᱠᱚ ᱢᱩᱫᱽ ᱨᱮᱱᱟᱜ ᱵᱟᱹᱲᱤᱡ ᱚᱨᱥᱚᱝ ᱠᱚ ᱤᱫᱤ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱠᱚᱭᱮᱠ ᱥᱮᱠᱮᱱᱰ ᱨᱮᱱᱟᱜ ᱵᱚᱠᱛᱚᱵᱚ ᱛᱟᱞᱟᱛᱮ ᱥᱟᱱᱛᱟᱲ ᱟᱹᱫᱤᱵᱟᱹᱥᱤ ᱥᱚᱢᱟᱡᱽ ᱨᱮ ᱡᱟᱦᱟᱸ ᱵᱟᱹᱲᱤᱡ ᱚᱨᱥᱚᱝ ᱠᱚ ᱦᱮᱱᱟᱜᱼᱟ, ᱱᱚᱜᱼᱚ ᱱᱚᱣᱟ ᱠᱚᱭ ᱥᱟᱵ ᱨᱟᱠᱟᱵ ᱠᱮᱫᱟ᱾ ᱢᱟᱛᱨᱚ 11 ᱥᱮᱠᱮᱱᱰ ᱵᱚᱠᱛᱚᱵᱚ ᱛᱟᱞᱟᱛᱮ ᱯᱨᱟᱭ 11ᱴᱤ ᱯᱚᱭᱮᱱᱴ ᱮ ᱥᱟᱵ ᱨᱟᱠᱟᱵ ᱟᱠᱟᱫᱟ᱾ ᱨᱩᱢᱩᱜ ᱵᱩᱞᱩᱜ, ᱦᱤᱸᱥᱟᱹ ᱥᱩᱭᱟᱹ, ᱪᱚᱰᱚᱨ, ᱮᱢᱟᱱ ᱮᱢᱟᱱ ᱮ ᱥᱟᱵ ᱨᱟᱠᱟᱵ ᱟᱠᱟᱫᱟ᱾ ᱱᱚᱜᱼᱚ ᱱᱚᱣᱟ ᱠᱚ ᱤᱫᱤ ᱠᱟᱛᱮ ᱯᱚᱨᱮ ᱛᱮᱵᱚᱱ ᱛᱩᱞᱟᱹ ᱡᱚᱠᱷᱟᱭᱟ, ᱚᱠᱟᱴᱟᱜ ᱥᱟᱹᱨᱤᱭᱟ, ᱚᱠᱟᱴᱟᱜ ᱮᱲᱮᱭᱟ, ᱚᱠᱟᱴᱟᱜ ᱱᱟᱯᱟᱭᱟ, ᱚᱠᱟᱴᱟᱜ ᱵᱟᱹᱲᱤᱡᱼᱟ᱾ ᱢᱮᱱᱠᱷᱟᱱ ᱥᱟᱱᱛᱟᱲ ᱟᱹᱫᱤᱵᱟᱹᱥᱤ ᱥᱚᱢᱟᱡᱽ ᱠᱚ ᱤᱫᱤ ᱠᱟᱛᱮ ᱟᱨᱚ ᱡᱟᱦᱟᱸ ᱠᱚ ᱵᱟᱹᱲᱤᱡ ᱚᱨᱥᱚᱝ ᱦᱮᱱᱟᱜᱼᱟ, ᱱᱚᱜᱼᱚ ᱱᱚᱣᱟ ᱠᱚ ᱤᱫᱤ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱨ ᱪᱮᱫ ᱠᱚᱭ ᱞᱟᱹᱭ ᱠᱮᱫᱟ, ᱚᱱᱟ ᱠᱟᱛᱷᱟ ᱜᱮ ᱱᱤᱛ ᱫᱚᱵᱚᱱ ᱟᱸᱡᱚᱢ ᱞᱮᱜᱮ᱾ ᱢᱮᱱᱟᱠᱚ, ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ᱾ ᱵᱮᱯᱟᱨ ᱵᱤᱡᱽᱱᱮᱥ ᱫᱚ ᱞᱚᱡᱤᱠᱮᱞ ᱟᱨ ᱠᱚᱢᱯᱤᱴᱤᱴᱤᱵᱷ ᱠᱟᱹᱢᱤ ᱠᱟᱱᱟ᱾ ᱯᱩᱸᱡᱤ ᱞᱟᱹᱠᱛᱤᱜᱼᱟ ᱟᱨ ᱢᱟᱨᱠᱮᱴ ᱥᱴᱟᱰᱤ ᱪᱮ ᱨᱤᱥᱟᱨᱪ ᱞᱟᱹᱠᱛᱤᱜᱼᱟ᱾ ᱡᱟᱵᱠᱤ ᱟᱹᱫᱤᱵᱟᱹᱥᱤ ᱥᱟᱱᱛᱟᱞ ᱫᱚ ᱱᱤᱛ ᱦᱟᱹᱵᱤᱡ ᱵᱚᱦᱚᱜ ᱛᱮᱫᱚ ᱵᱟᱝᱜᱮ, ᱛᱤ ᱡᱟᱸᱜᱟ ᱨᱮᱭᱟᱜ ᱯᱚᱨᱤᱥᱨᱚᱢ ᱛᱮᱜᱮ ᱡᱤᱣᱤᱫ ᱢᱮᱱᱟᱜ ᱠᱚᱣᱟ᱾ ᱵᱷᱚᱵᱤᱥᱥᱚᱛ ᱨᱮᱭᱟᱜ ᱩᱭᱦᱟᱹᱨ ᱦᱚᱸ ᱛᱟᱠᱚ ᱵᱟᱹᱱᱩᱜᱼᱟ ᱟᱨ ᱟᱹᱰᱤ ᱠᱚᱢ ᱛᱮᱜᱮ ᱨᱟᱹᱥᱠᱟᱹ ᱨᱚᱢᱚᱡᱽ ᱨᱮᱠᱚ ᱛᱟᱦᱮᱱᱟ᱾ ᱟᱨ ᱚᱱᱟ ᱛᱮᱜᱮ ᱱᱩᱠᱩ ᱫᱚ ᱟᱠᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱦᱚᱸᱠᱚ ᱨᱮᱡ ᱚᱪᱚᱜ ᱠᱟᱱᱟ᱾ ᱢᱮᱱᱠᱷᱟᱱ ᱡᱟᱦᱟᱸ ᱞᱮᱠᱟ ᱚᱞ ᱯᱟᱲᱦᱟᱣ ᱟᱠᱟᱱ ᱟᱹᱫᱤᱵᱟᱹᱥᱤ ᱥᱟᱱᱛᱟᱲ ᱱᱤᱛ ᱱᱚᱠᱨᱤ ᱠᱟᱛᱮ ᱠᱚ ᱞᱟᱦᱟᱜ ᱠᱟᱱᱟ, ᱚᱱᱠᱟ ᱜᱮ ᱵᱮᱯᱟᱨ ᱵᱤᱡᱽᱱᱮᱥ ᱛᱮᱦᱚᱸ ᱠᱚ ᱞᱟᱦᱟ ᱫᱟᱲᱮᱭᱟᱜ ᱜᱮᱭᱟ᱾ ᱱᱚᱣᱟ ᱦᱚᱸ ᱥᱚᱢᱵᱷᱚᱵ ᱜᱮᱭᱟ᱾ ᱵᱚᱦᱚᱜ ᱨᱮ ᱵᱤᱪᱟᱹᱨ ᱠᱮᱴᱮᱡ ᱞᱮᱠᱷᱟᱱ ᱜᱮ ᱵᱮᱯᱟᱨ ᱵᱤᱡᱽᱱᱮᱥ ᱦᱩᱭ ᱫᱟᱲᱮᱭᱟᱜᱼᱟ᱾ ᱪᱮᱫᱟᱜ ᱪᱮ ᱟᱹᱫᱤᱵᱟᱹᱥᱤ ᱥᱟᱱᱛᱟᱞ ᱥᱚᱢᱟᱡᱽ ᱨᱮ ᱟᱹᱠᱷᱨᱤᱧ ᱠᱚᱫᱚ ᱵᱟᱹᱱᱩᱜ ᱠᱚᱣᱟ, ᱠᱮᱵᱚᱞ ᱠᱤᱨᱤᱧ ᱠᱚᱜᱮ ᱢᱮᱱᱟᱜ ᱠᱚᱣᱟ᱾ ᱛᱚ ᱤᱧᱟᱹᱜ ᱩᱭᱦᱟᱹᱨ ᱛᱮ ᱵᱮᱯᱟᱨ ᱵᱤᱡᱽᱱᱮᱥ ᱨᱮ ᱟᱹᱫᱤᱵᱟᱹᱥᱤ ᱠᱚ ᱛᱮᱦᱮᱧ ᱛᱟᱭᱚᱢ ᱟᱠᱟᱱ ᱨᱮᱭᱟᱜ ᱠᱟᱨᱚᱱ ᱫᱚ ᱱᱚᱣᱟ ᱪᱮᱛᱟᱱ ᱨᱮ ᱱᱩᱠᱩ ᱵᱟᱠᱚ ᱵᱤᱪᱟᱹᱨ ᱟᱠᱟᱫᱼᱟ᱾ ᱟᱨ ᱱᱩᱠᱩᱣᱟᱜ ᱥᱚᱢᱟᱡᱽ ᱨᱮ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱵᱟᱵᱚ ᱵᱮᱯᱟᱨ ᱵᱤᱡᱽᱱᱮᱥᱟ, ᱱᱚᱜᱼᱚ ᱱᱚᱝᱠᱟᱱᱟᱜ ᱵᱟᱹᱲᱤᱡ ᱵᱤᱪᱟᱹᱨ ᱫᱷᱟᱨᱟ ᱱᱩᱠᱩᱣᱟᱜ ᱵᱚᱦᱚᱜ ᱨᱮ ᱜᱟᱵᱟᱣ ᱟᱠᱟᱱᱟ᱾ ᱡᱚᱦᱟᱨ᱾ ᱟᱸᱡᱚᱢ ᱠᱮᱫᱟ ᱵᱚᱱ ᱢᱤᱫ ᱵᱟᱨ ᱢᱤᱱᱤᱴ ᱥᱮ ᱠᱚᱭᱮᱠ ᱥᱮᱠᱮᱱᱰ ᱨᱮᱱᱟᱜ ᱵᱚᱠᱛᱚᱵᱚ ᱛᱟᱞᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱜᱚᱴᱟ ᱫᱷᱟᱹᱨᱛᱤ ᱡᱟᱠᱟᱛ ᱨᱮᱱ ᱥᱟᱱᱛᱟᱲ ᱟᱹᱫᱤᱵᱟᱹᱥᱤ ᱠᱚ ᱛᱟᱞᱟᱨᱮ ᱡᱟᱦᱟᱸ ᱵᱟᱹᱲᱤᱡ ᱚᱨᱥᱚᱝ ᱦᱮᱱᱟᱜᱼᱟ, ᱱᱚᱜᱼᱚ ᱱᱚᱣᱟ ᱵᱟᱹᱲᱤᱡ ᱚᱨᱥᱚᱝ ᱤᱫᱤ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱵᱚᱠᱛᱚᱵᱚ ᱵᱚᱱ ᱟᱸᱡᱚᱢ ᱠᱮᱫᱟ᱾ ᱥᱟᱱᱛᱟᱲ ᱟᱹᱫᱤᱵᱟᱹᱥᱤ ᱠᱚ ᱛᱟᱞᱟᱨᱮ ᱵᱟᱹᱲᱤᱡ ᱚᱨᱥᱚᱝ ᱤᱫᱤ ᱠᱟᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱟᱦᱟᱸ ᱜᱟᱞᱚᱪ ᱮ ᱫᱚᱦᱚ ᱠᱮᱫᱟ, ᱱᱚᱜᱼᱚ ᱱᱚᱣᱟ ᱵᱟᱹᱲᱤᱡ ᱚᱨᱥᱚᱝ ᱯᱚᱭᱮᱱᱴ ᱵᱷᱤᱛᱛᱤᱠ ᱡᱩᱫᱤ ᱟᱵᱚ ᱵᱚᱱ ᱛᱩᱞᱟᱹ ᱡᱚᱠᱷᱟᱭᱟ, ᱛᱟᱦᱚᱞᱮ ᱠᱚᱢ ᱠᱚᱨᱮ 9ᱴᱤ ᱠᱷᱚᱱ 10ᱴᱤ ᱵᱷᱤᱰᱤᱭᱳ ᱵᱮᱱᱟᱣ ᱦᱩᱭᱩᱜᱼᱟ᱾ ᱛᱚ ᱛᱮᱦᱮᱧ ᱫᱚ ᱩᱱᱟᱹᱜ ᱫᱚ ᱵᱟᱵᱚᱱ ᱜᱟᱞᱢᱟᱨᱟᱣᱟ ᱥᱮ ᱩᱱᱟᱹᱜ ᱫᱚ ᱵᱟᱵᱚᱱ ᱛᱩᱞᱟᱹ ᱡᱚᱠᱷᱟᱭᱟ᱾ ᱛᱮᱦᱮᱧ ᱫᱚ ᱢᱤᱫᱴᱟᱝ ᱯᱚᱭᱮᱱᱴ ᱤᱫᱤ ᱠᱟᱛᱮ ᱜᱮᱵᱚᱱ ᱛᱩᱞᱟᱹ ᱡᱚᱠᱷᱟᱭᱟ, ᱚᱱᱟ ᱫᱚ ᱦᱩᱭᱩᱜ ᱠᱟᱱᱟ ᱵᱮᱵᱽᱥᱟ ᱵᱟᱱᱤᱡᱽᱡᱚ᱾ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭᱮᱫ ᱛᱟᱵᱚᱱᱟᱭ, ᱥᱟᱱᱛᱟᱲ ᱟᱹᱫᱤᱵᱟᱹᱥᱤ ᱠᱚᱫᱚ ᱵᱮᱵᱽᱥᱟ ᱵᱟᱱᱤᱡᱽᱡᱚ ᱫᱚ ᱵᱟᱠᱚ ᱠᱚᱭ ᱠᱟᱱᱟ ᱟᱨ ᱨᱟᱡᱽᱱᱤᱛᱤ ᱦᱚᱸ ᱵᱟᱠᱚ ᱠᱚᱭ ᱠᱟᱱᱟ᱾ ᱛᱤ ᱡᱟᱸᱜᱟ ᱯᱚᱨᱤᱥᱨᱚᱢ ᱛᱟᱞᱟᱛᱮ ᱩᱱᱠᱩᱣᱟᱜ ᱡᱤᱭᱚᱱ ᱠᱚ ᱠᱷᱟᱸᱰᱟᱣᱟ᱾ ᱟᱨ ᱯᱷᱟᱨᱪᱟ ᱥᱟᱺᱦᱤᱡ ᱠᱚ ᱞᱟᱹᱭ ᱠᱟᱫᱟ, ᱟᱞᱮ ᱫᱚ ᱥᱮᱫᱟᱭ ᱞᱮᱠᱟ ᱜᱮᱞᱮ ᱛᱟᱦᱮᱱᱟ, ᱟᱞᱮ ᱫᱚ ᱵᱮᱵᱽᱥᱟ ᱵᱟᱱᱤᱡᱽᱡᱚ ᱦᱚᱸ ᱵᱟᱞᱮ ᱠᱚᱨᱟᱣᱟ ᱟᱨ ᱨᱟᱡᱽᱱᱤᱛᱤ ᱦᱚᱸ ᱵᱟᱞᱮ ᱠᱚᱨᱟᱣᱟ᱾ ᱟᱫᱚᱧ ᱞᱟᱹᱭᱫᱟ, ᱚᱠᱚᱭ ᱥᱟᱱᱛᱟᱲ ᱠᱟᱱᱟᱭ, ᱚᱠᱚᱭ ᱥᱟᱱᱛᱟᱲ ᱱᱮᱛᱟ ᱠᱟᱱᱟᱭ, ᱱᱚᱜᱼᱚ ᱱᱚᱝᱠᱟᱱ ᱠᱟᱛᱷᱟᱭ ᱞᱟᱹᱭ ᱠᱟᱫᱟ, ᱥᱮᱫᱟᱭ ᱞᱮᱠᱟ ᱜᱮᱞᱮ ᱛᱟᱦᱮᱱᱟ᱾ ᱟᱨ ᱡᱩᱫᱤ ᱥᱮᱫᱟᱭ ᱞᱮᱠᱟ ᱛᱟᱦᱮᱸ ᱨᱮᱱᱟᱜ ᱠᱟᱛᱷᱟ ᱜᱮ ᱡᱩᱫᱤ ᱡᱟᱦᱟᱸᱭ ᱱᱮᱛᱟ ᱥᱮ ᱡᱟᱦᱟᱸᱭ ᱢᱟᱹᱱᱢᱤ ᱞᱟᱹᱭ ᱟᱠᱟᱫ ᱠᱷᱟᱱᱮ, ᱛᱟᱦᱚᱞᱮ ᱵᱤᱨ ᱜᱟᱡᱟᱲ ᱨᱮᱵᱚᱱ ᱛᱟᱦᱮᱸ ᱠᱟᱱᱟ, ᱵᱮᱨᱮᱞ ᱡᱤᱞ ᱵᱚᱱ ᱡᱚᱢᱮᱫ ᱛᱟᱦᱮᱸᱫ ᱨᱟᱯᱟᱜ ᱠᱟᱛᱮ, ᱚᱱᱟ ᱡᱟᱭᱜᱟ ᱨᱮᱵᱚᱱ ᱨᱩᱣᱟᱹᱲ ᱪᱟᱞᱟᱜᱼᱟ᱾ ᱥᱮ ᱢᱤᱫ ᱴᱩᱠᱨᱟᱹ ᱠᱷᱟᱱᱰᱨᱟ ᱱᱚᱛᱮ ᱦᱟᱱᱛᱮ ᱨᱮᱵᱮᱫ ᱠᱟᱛᱮ ᱟᱭᱳ ᱦᱚᱲ ᱵᱟᱵᱟ ᱦᱚᱲ ᱞᱟᱢᱴᱟ ᱞᱟᱢᱴᱤ ᱪᱮᱫ ᱞᱮᱠᱟ ᱵᱚᱱ ᱫᱟᱬᱟᱱ ᱠᱟᱱ ᱛᱟᱦᱮᱸᱫ ᱥᱮᱸᱫᱽᱨᱟ ᱠᱟᱨᱠᱟ ᱨᱮ, ᱚᱱᱟ ᱡᱟᱭᱜᱟ ᱨᱮᱵᱚᱱ ᱨᱩᱣᱟᱹᱲ ᱪᱟᱞᱟᱜᱼᱟ? ᱪᱮᱫ ᱞᱮᱠᱟᱱ ᱥᱮᱫᱟᱭ ᱞᱮᱠᱟᱱ ᱡᱟᱭᱜᱟ ᱨᱮᱵᱚᱱ ᱨᱩᱣᱟᱹᱲ ᱪᱟᱞᱟᱜᱼᱟ? ᱱᱚᱣᱟ ᱫᱚ ᱥᱟᱱᱛᱟᱲ ᱠᱚᱠᱚ ᱞᱟᱹᱭᱫᱟ, ᱥᱟᱱᱛᱟᱲ ᱱᱮᱛᱟ ᱠᱚᱠᱚ ᱞᱟᱹᱭᱫᱟ, ᱢᱟᱹᱡᱷᱤ ᱯᱟᱨᱜᱟᱱᱟ ᱠᱚᱠᱚ ᱞᱟᱹᱭᱫᱟ, ᱥᱮ ᱱᱚᱣᱟ ᱫᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱢᱚᱱ ᱜᱚᱲᱟ ᱠᱟᱛᱷᱟ? ᱤᱧᱟᱹᱜ ᱫᱚ ᱯᱟᱹᱛᱭᱟᱹᱣ ᱵᱟᱹᱱᱩᱜᱼᱟ ᱡᱮ ᱱᱚᱜᱼᱚ ᱱᱚᱝᱠᱟᱱ ᱥᱚᱵᱷᱭᱚ ᱫᱤᱥᱚᱢ ᱨᱮ ᱡᱟᱦᱟᱸ ᱦᱩᱭᱩᱜ ᱠᱟᱱᱟ ᱥᱟᱱᱟᱢ ᱫᱤᱠ ᱠᱷᱚᱡ ᱫᱤᱥᱚᱢ ᱩᱱᱱᱚᱛᱚ ᱟᱠᱟᱱᱟ, ᱱᱮᱜᱼᱮ ᱱᱤᱝᱠᱟᱹᱱ ᱡᱟᱭᱜᱟ ᱨᱮ ᱛᱤᱸᱜᱩ ᱠᱟᱛᱮ ᱥᱟᱱᱛᱟᱲ ᱟᱹᱫᱤᱵᱟᱹᱥᱤ ᱠᱚᱠᱚ ᱞᱟᱹᱭᱟ ᱡᱮ ᱟᱞᱮ ᱫᱚ ᱵᱮᱵᱽᱥᱟ ᱵᱟণᱤᱡᱽᱡᱚ ᱵᱟᱞᱮ ᱠᱚᱭ ᱠᱟᱱᱟ, ᱟᱞᱮ ᱫᱚ ᱨᱟᱡᱽᱱᱤᱛᱤ ᱵᱟᱞᱮ ᱠᱚᱭ ᱠᱟᱱᱟ, ᱱᱚᱜᱼᱚ ᱱᱚᱣᱟ ᱠᱟᱛᱷᱟ ᱠᱚ ᱞᱟᱹᱭᱟ, ᱥᱮᱫᱟᱭ ᱞᱮᱠᱟ ᱜᱮᱞᱮ ᱛᱟᱦᱮᱱᱟ᱾ ᱤᱧᱟᱹᱜ ᱯᱟᱹᱛᱭᱟᱹᱣ ᱫᱚ ᱵᱟᱹᱱᱩᱜᱼᱟ ᱱᱚᱝᱠᱟᱱ ᱠᱟᱛᱷᱟ ᱞᱟᱹᱞᱟᱹᱭ ᱦᱚᱲ ᱦᱮᱱᱟᱜ ᱠᱚᱣᱟ ᱢᱮᱱᱛᱮ᱾ ᱟᱨ ᱡᱩᱫᱤ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱠᱟᱛᱷᱟ ᱜᱮ ᱡᱩᱫᱤ ᱴᱷᱤᱠ ᱠᱷᱟᱱ, ᱛᱟᱦᱚᱞᱮ ᱛᱚ ᱥᱮᱫᱟᱭ ᱡᱟᱭᱜᱟ ᱨᱮᱜᱮ ᱨᱩᱣᱟᱹᱲ ᱪᱟᱞᱟᱜ ᱦᱩᱭᱩᱜ ᱛᱟᱵᱚᱱᱟ᱾ ᱛᱟᱦᱚᱞᱮ ᱩᱱᱤ ᱢᱟᱹᱱᱢᱤ ᱦᱚᱸ ᱚᱠᱚᱭ ᱠᱟᱱᱟᱭ, ᱚᱠᱚᱭ ᱥᱮᱫᱟᱭ ᱡᱟᱭᱜᱟ ᱨᱮ ᱨᱩᱣᱟᱹᱲ ᱪᱟᱞᱟᱜ ᱵᱩᱡᱷᱟᱹᱣᱮ ᱠᱟᱱᱟ, ᱩᱱᱤ ᱦᱚᱲ ᱫᱚ ᱟᱵᱚ ᱦᱩᱭᱩᱜ ᱠᱟᱱᱟ ᱯᱟᱸᱡᱟ ᱩᱰᱩᱠ ᱦᱩᱭᱩᱜ ᱛᱟᱵᱚᱱᱟ᱾ ᱟᱨ ᱚᱱᱟ ᱫᱟᱭᱤᱛᱛᱚ ᱫᱚ ᱢᱟᱱᱚᱛᱟᱱ ᱥᱟᱞᱠᱷᱟᱱ ᱢᱩᱨᱢᱩ ᱜᱚᱢᱠᱮᱭᱟᱜ ᱜᱮ᱾ ᱟᱨ ᱡᱩᱫᱤ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱦᱟᱹᱛᱤᱭᱟᱜ ᱤᱡ ᱧᱮᱞ ᱠᱟᱛᱮ ᱢᱩᱸᱡᱟᱜ ᱰᱷᱮᱠᱮ ᱵᱟᱵᱟᱫ ᱮᱭᱟ, ᱱᱚᱜᱼᱚ ᱱᱚᱝᱠᱟᱱ ᱢᱟᱱᱚᱥᱤᱠᱚᱛᱟ ᱠᱷᱚᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱡᱩᱫᱤ ᱵᱮᱵᱽᱥᱟ ᱵᱟণᱤᱡᱽᱡᱚ ᱨᱮ ᱥᱟᱱᱛᱟᱲ ᱟᱹᱫᱤᱵᱟᱹᱥᱤ ᱠᱚ ᱟᱹᱜᱩ ᱵᱩᱡᱷᱟᱹᱣᱮ ᱠᱟᱱ ᱠᱷᱟᱱ, ᱛᱟᱦᱚᱞᱮ ᱱᱚᱣᱟ ᱫᱚ ᱠᱩᱠᱢᱩ ᱪᱷᱟᱲᱟ ᱪᱮᱫ ᱦᱚᱸ ᱵᱟᱝ ᱠᱟᱱᱟ᱾ ᱠᱩᱸᱡᱟᱹ ᱡᱩᱫᱤ ᱥᱚᱡᱷᱮ ᱛᱮ ᱜᱤᱛᱤᱡ ᱮ ᱠᱷᱚᱡᱚᱜ ᱠᱷᱟᱱ, ᱛᱟᱦᱚᱞᱮ ᱥᱚᱡᱷᱮ ᱛᱮᱫᱚ ᱛᱤᱥ ᱦᱚᱸ ᱵᱟᱭ ᱜᱤᱛᱤᱡ ᱫᱟᱲᱮᱭᱟᱜᱼᱟ᱾ ᱟᱵᱚ ᱧᱮᱞ ᱦᱩᱭᱩᱜ ᱛᱟᱵᱚᱱᱟ ᱡᱮ ᱟᱵᱚᱱᱟᱜ ᱵᱷᱟᱨᱚᱛᱵᱚᱨᱥᱚ ᱨᱮᱱᱟᱜ ᱚᱨᱛᱷᱚ ᱯᱚᱨᱤᱠᱟᱴᱷᱟᱢᱳ ᱪᱮᱫ ᱦᱮᱱᱟᱜᱼᱟ᱾ ᱮᱴᱟᱜ ᱮᱴᱟᱜ ᱡᱟᱦᱟᱸᱭ ᱪᱷᱟᱹᱛᱤᱠ ᱡᱟᱹᱛᱤ ᱠᱚ ᱦᱮᱱᱟᱜ ᱠᱚ, ᱩᱱᱠᱩ ᱛᱟᱞᱟᱨᱮ ᱚᱨᱛᱷᱚᱱᱳᱭᱛᱤᱠ ᱚᱵᱚᱥᱛᱷᱟ ᱪᱮᱫ ᱦᱮᱱᱟᱜᱼᱟ, ᱥᱟᱱᱛᱟᱲ ᱠᱚᱣᱟᱜ ᱚᱨᱛᱷᱚᱱᱳᱭᱛᱤᱠ ᱯᱚᱨᱤᱠᱟᱴᱷᱟᱢᱳ ᱪᱮᱫ ᱦᱮᱱᱟᱜᱼᱟ᱾ ᱛᱤᱱᱟᱹᱜ ᱜᱟᱱ ᱦᱟᱥᱟ ᱡᱟᱭᱜᱟ ᱦᱮᱱᱟᱜ ᱟᱱ ᱛᱟᱠᱚᱣᱟ, ᱛᱤᱱᱟᱹᱜ ᱜᱟᱱ ᱵᱟᱹᱭᱦᱟᱹᱲ ᱦᱮᱱᱟᱜ ᱟᱱ ᱛᱟᱠᱚᱣᱟ, ᱱᱚᱣᱟ ᱛᱩᱞᱟᱹ ᱡᱚᱠᱷᱟ ᱦᱩᱭᱩᱜᱼᱟ᱾ ᱛᱮᱦᱮᱧ ᱦᱩᱭᱩᱜ ᱠᱟᱱᱟ ᱫᱟᱠᱟ ᱡᱚᱜᱟᱲ ᱪᱟᱞᱟᱣ ᱠᱟᱛᱮ ᱵᱩᱞᱩᱝ ᱪᱟᱵᱟᱜ ᱠᱟᱱᱟ᱾ ᱱᱮᱜᱼᱮ ᱱᱤᱝᱠᱟᱹᱱ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚᱣᱟᱜ ᱫᱩᱨᱫᱚᱥᱟ᱾ ᱱᱮᱜᱼᱮ ᱱᱤᱝᱠᱟᱹᱱ ᱡᱟᱭᱜᱟ ᱨᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱞᱟᱹᱭᱫᱟᱭ, ᱵᱮᱵᱽᱥᱟ ᱵᱟᱱᱤᱡᱽᱡᱚ ᱨᱮ ᱥᱟᱱᱛᱟᱲ ᱟᱹᱫᱤᱵᱟᱹᱥᱤ ᱠᱚᱣᱟᱜ ᱤᱪᱪᱷᱟᱹ ᱵᱟᱹᱱᱩᱜᱼᱟ᱾ ᱥᱟᱹᱨᱤᱜᱮ ᱥᱟᱱᱛᱟᱲ ᱟᱹᱫᱤᱵᱟᱹᱥᱤ ᱠᱚᱣᱟᱜ ᱵᱮᱵᱽᱥᱟ ᱨᱮ ᱤᱪᱪᱷᱟᱹ ᱵᱟᱹᱱᱩᱜᱼᱟ? ᱡᱩᱫᱤ ᱠᱩᱠᱞᱤ ᱵᱚᱱ ᱫᱚᱦᱚᱭᱟ, ᱛᱟᱦᱞᱮ ᱥᱚᱛᱠᱚᱨᱟ 99.99 ᱦᱚᱲ ᱜᱮ ᱵᱮᱵᱽᱥᱟ ᱵᱟᱱᱤᱡᱽᱡᱚ ᱟᱨᱚ ᱩᱱᱱᱚᱛᱚ ᱡᱤᱵᱚᱱ ᱡᱟᱯᱚᱱ ᱨᱮᱱᱟᱜ ᱠᱟᱛᱷᱟ ᱠᱚ ᱞᱟᱹᱭᱟ᱾ ᱛᱟᱦᱞᱮ ᱪᱮᱫ ᱞᱮᱠᱟᱨᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚᱭ ᱞᱟᱹᱭᱫᱟ ᱡᱮ ᱥᱟᱱᱛᱟᱲ ᱟᱹᱫᱤᱵᱟᱹᱥᱤ ᱠᱚ ᱥᱮᱫᱟᱭ ᱫᱤᱱ ᱨᱮᱜᱮ ᱛᱟᱦᱮᱱ ᱵᱩᱡᱷᱟᱹᱣᱮᱫ ᱠᱚᱣᱟ, ᱵᱮᱵᱽᱥᱟ ᱵᱟᱱᱤᱡᱽᱡᱚ ᱵᱟᱠᱚ ᱠᱚᱭ ᱠᱟᱱᱟ? ᱥᱮ ᱟᱵᱚ ᱡᱟᱦᱟᱸᱭ ᱱᱮᱛᱨᱤᱛᱛᱚ ᱠᱚ ᱦᱮᱱᱟᱜ ᱵᱚᱱᱟ, ᱡᱟᱦᱟᱸᱭ ᱥᱩᱥᱟᱹᱨᱤᱭᱟᱹ ᱵᱚᱱ ᱞᱟᱹᱭᱚᱜᱚᱜ ᱠᱟᱱᱟ, ᱫᱤᱥᱚᱢ ᱵᱚᱱ ᱥᱩᱥᱟᱹᱨ ᱮᱫᱟ, ᱟᱵᱚᱣᱟᱜ ᱢᱟᱱᱚᱥᱤᱠᱚᱛᱟ ᱨᱮ ᱵᱟᱹᱱᱩᱜᱼᱟ ᱡᱮ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱥᱟᱱᱟᱢ ᱞᱮᱠᱟᱛᱮ, ᱥᱟᱱᱟᱢ ᱫᱤᱠ ᱠᱷᱚᱡ ᱟᱠᱚ ᱦᱩᱭᱩᱜ ᱠᱟᱱᱟ ᱪᱮᱛᱟᱱ ᱫᱷᱟᱯ ᱨᱮᱠᱚ ᱨᱟᱠᱟᱵ ᱦᱤᱡᱩᱜ ᱢᱟ, ᱱᱚᱣᱟ ᱵᱟᱵᱚᱱ ᱠᱚᱭ ᱠᱟᱱᱟ᱾ ᱢᱟ ᱮᱱᱠᱷᱟᱱ ᱱᱤᱛ ᱜᱷᱟᱹᱲᱤᱡ ᱡᱟᱦᱟᱸᱭ ᱠᱚ ᱦᱩᱫᱤᱥ ᱴᱤᱵᱷᱤ ᱯᱮ ᱧᱮᱞᱮᱫ ᱛᱟᱵᱚᱱᱟ, ᱱᱚᱣᱟ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱟᱯᱮᱭᱟᱜ ᱢᱚᱛᱟᱢᱚᱛ ᱮᱢ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾